ᱡᱚᱛᱚ ᱠᱷᱚᱱ ᱢᱟᱲᱟᱝ ᱨᱮ ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱛᱮᱦᱮᱧ ᱫᱚᱧ ᱦᱤᱡᱩᱜ ᱠᱟᱱ ᱛᱟᱵᱚᱱᱟ ᱱᱚᱣᱟ ᱵᱷᱤᱰᱤᱭᱳ ᱨᱮ, ᱟᱨ ᱚᱱᱟ ᱫᱚ ᱱᱚᱣᱟ ᱠᱟᱱᱟ, ᱚᱱᱟ ᱦᱚᱸ ᱵᱟᱰᱟᱭ ᱡᱚᱝ ᱨᱮᱭᱟᱜ ᱟᱹᱰᱤ ᱞᱟᱹᱠᱛᱤ ᱥᱮ ᱡᱟᱹᱨᱩᱲ ᱛᱮᱫ ᱵᱩᱡᱷᱟᱹᱜ ᱠᱟᱱᱟ᱾ ᱟᱨ ᱚᱱᱟ ᱫᱚ ᱠᱟᱱᱟ ᱵᱟᱯᱞᱟ ᱨᱮ ᱢᱤᱫ ᱦᱤᱥᱥᱟᱹ ᱠᱟᱱᱟ, ᱟᱨ ᱚᱱᱟ ᱫᱚ ᱠᱟᱱᱟ ᱫᱷᱩᱵᱤ ᱜᱷᱟᱥ ᱪᱮᱫᱟᱜ ᱠᱚ ᱵᱮᱣᱦᱟᱨᱟ? ᱠᱩᱠᱞᱤ ᱞᱮᱠᱟᱛᱮ ᱱᱚᱣᱟ ᱠᱟᱛᱷᱟ ᱫᱚ ᱮᱦᱚᱵ ᱠᱚᱜᱼᱟ ᱡᱮ ᱫᱷᱩᱵᱤ ᱜᱷᱟᱥ ᱪᱮᱫᱟᱜ ᱠᱚ ᱵᱮᱣᱦᱟᱨᱟ ᱟᱨ ᱫᱷᱩᱵᱤ ᱜᱷᱟᱥ ᱪᱮᱫᱟᱜ ᱚᱱᱟ ᱠᱚ ᱢᱤᱫ ᱦᱤᱥᱥᱟᱹ ᱠᱚ ᱫᱚᱦᱚ ᱟᱠᱟᱫᱟ ᱥᱮ ᱫᱚᱦᱚ ᱠᱟᱫᱟ᱾ ᱟᱫᱚ ᱚᱱᱟ ᱨᱮᱭᱟᱜ ᱠᱟᱛᱷᱟ ᱜᱮ ᱵᱟᱰᱟᱭ ᱡᱚᱝ ᱟᱹᱰᱤ ᱞᱟᱹᱠᱛᱤ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱵᱟᱰᱟᱭ ᱠᱟᱜ ᱦᱚᱸ ᱟᱹᱰᱤ ᱫᱚᱨᱠᱟᱨ ᱠᱟᱱᱟ᱾ ᱟᱫᱚ ᱡᱟᱣᱜᱤᱧ ᱞᱟᱹᱭ ᱵᱟᱲᱟ ᱟᱹᱜᱩ ᱟᱠᱟᱫ ᱛᱟᱵᱚᱱ ᱞᱮᱠᱟᱜᱮ, ᱡᱟᱦᱟᱸ ᱠᱟᱛᱷᱟ ᱜᱮ ᱟᱞᱮ ᱞᱮ ᱞᱟᱹᱭ ᱟᱹᱜᱩ ᱵᱟᱲᱟᱭᱮᱫ ᱠᱟᱱ ᱛᱟᱵᱚᱱᱟ, ᱱᱚᱣᱟ ᱫᱚ ᱟᱵᱚᱨᱮᱱ ᱦᱟᱯᱲᱟᱢ ᱠᱚᱜᱮ ᱚᱠᱚᱭ ᱠᱚ ᱛᱟᱦᱮᱸ ᱠᱟᱱ, ᱯᱩᱨᱩᱫᱷᱩᱞ ᱠᱚ, ᱞᱟᱥᱮᱨ ᱴᱮᱸᱜᱚᱡ ᱠᱚ ᱥᱮ ᱥᱚᱢᱟᱡᱽ ᱨᱮᱱ ᱞᱟᱹᱣᱨᱤᱭᱟᱹ ᱠᱚ ᱚᱠᱚᱭ ᱠᱚ ᱛᱟᱦᱮᱸ ᱠᱟᱱᱟ, ᱱᱩᱠᱩ ᱚᱠᱟ ᱠᱚ ᱠᱟᱛᱷᱟ ᱠᱚ ᱞᱟᱹᱭ ᱵᱟᱲᱟ ᱦᱚᱴᱚᱣᱟᱫ ᱵᱚᱱᱟ ᱟᱨ ᱟᱵᱚ ᱴᱷᱮᱱ ᱡᱚ ᱠᱟᱛᱷᱟ ᱯᱟᱠᱟ ᱛᱟᱦᱮᱸᱭᱮᱱᱟ, ᱡᱮ ᱚᱱᱟ ᱠᱟᱛᱷᱟ ᱠᱚᱜᱮ ᱱᱚᱣᱟ ᱵᱷᱤᱰᱤᱭᱳ ᱨᱩᱯ ᱛᱮ ᱵᱚᱱ ᱪᱷᱟᱹᱴᱭᱟᱹᱨᱮᱫ ᱠᱟᱱᱟ᱾ ᱚᱱᱟ ᱨᱮᱭᱟᱜ ᱢᱟᱭᱱᱮ ᱫᱚ ᱱᱚᱣᱟ ᱠᱟᱱᱟ, ᱱᱚᱣᱟ ᱨᱮᱭᱟᱜ ᱢᱟᱭᱱᱮ ᱫᱚ ᱱᱚᱣᱟ ᱠᱟᱱᱟ, ᱮᱱ ᱠᱟᱛᱷᱟᱭ ᱟᱵᱚᱣᱟᱜ ᱱᱟᱜᱟᱢ ᱨᱮ ᱚᱠᱟ ᱠᱚ ᱠᱟᱛᱷᱟ, ᱢᱮᱛᱟᱜ ᱢᱮ, ᱪᱤᱸᱰᱤᱞᱚᱜ ᱠᱟᱱᱟ, ᱟᱫᱚᱜ ᱠᱟᱱᱟ, ᱟᱸᱜᱮᱱᱚᱜ ᱠᱟᱱᱟ᱾ ᱟᱫᱚ ᱚᱱᱟ ᱠᱟᱛᱷᱟ ᱟᱞᱚ ᱟᱸᱜᱮᱱ ᱟᱫᱚᱜ ᱢᱟ᱾ ᱱᱚᱣᱟ ᱦᱚᱭ ᱡᱤᱣᱤ ᱦᱟᱥᱟ ᱦᱚᱲᱢᱚ ᱛᱤᱦᱤᱧ ᱢᱮᱱᱟᱜ ᱜᱟᱯᱟ ᱵᱟᱹᱱᱩᱜ᱾ ᱡᱟᱦᱟᱸᱭ ᱠᱚᱴᱷᱮᱱ ᱱᱟᱭ ᱱᱟᱜᱟᱢ ᱠᱟᱛᱷᱟ ᱨᱮᱭᱟᱜ ᱵᱟᱰᱟᱭ ᱢᱮᱱᱟᱜᱼᱟ, ᱡᱩᱫᱤ ᱩᱱᱠᱩ ᱥᱚᱢᱟᱡᱽ ᱨᱮᱱ ᱦᱚᱲ ᱠᱚᱴᱷᱮᱱ ᱥᱚᱢᱚᱭ ᱛᱟᱦᱮᱱ ᱨᱮ ᱵᱟᱠᱚ ᱞᱟᱹᱭ ᱞᱮᱠᱷᱟᱡ ᱟᱨ ᱵᱟᱝ ᱞᱟᱹᱭ ᱞᱮᱱᱠᱷᱟᱡ, ᱥᱟᱹᱨᱤᱜᱤᱧ ᱞᱟᱹᱭᱮᱫ ᱠᱟᱱᱟ ᱥᱮᱧ ᱢᱮᱱᱮᱫ ᱠᱟᱱ ᱛᱟᱵᱚᱱ ᱫᱚ ᱟᱫᱚᱜᱼᱟ᱾ ᱚᱱᱠᱟ ᱞᱮᱠᱟ ᱛᱮᱜᱮ ᱟᱭᱢᱟ ᱨᱟᱱ ᱢᱩᱨᱜᱟᱹᱱ ᱠᱚ ᱟᱫ ᱦᱟᱡᱟᱢ ᱮᱱᱟ, ᱟᱸᱜᱮᱱ ᱟᱫ ᱮᱱᱟ᱾ ᱟᱨ ᱚᱱᱮ ᱚᱱᱠᱟ ᱞᱮᱠᱟ ᱛᱮᱜᱮ ᱟᱵᱚᱣᱟᱜ ᱥᱚᱢᱟᱡᱽ ᱨᱮ ᱟᱭᱢᱟ ᱩᱛᱟᱹᱨ ᱢᱟᱞᱚᱴ ᱦᱩᱭ ᱠᱟᱱᱟ᱾ ᱟᱨ ᱚᱱᱟ ᱞᱮᱠᱟ ᱛᱮᱜᱮ ᱱᱚᱣᱟ ᱠᱚ ᱠᱟᱛᱷᱟ ᱦᱚᱸ ᱵᱟᱰᱟᱭ ᱠᱟᱜ ᱞᱟᱹᱠᱛᱤ ᱤᱭᱟᱹ ᱛᱮᱜᱮ ᱟᱞᱮ ᱱᱚᱣᱟ, ᱢᱮᱛᱟᱜ ᱢᱮ, ᱥᱚᱢᱟᱡᱽ ᱥᱟᱶᱛᱟ ᱵᱟᱜᱽᱣᱟᱱ ᱜᱨᱩᱯ ᱨᱮᱱ ᱠᱚᱫᱚ ᱩᱭᱦᱟᱹᱨ ᱠᱟᱜ ᱠᱟᱱᱟᱞᱮ ᱡᱮ ᱮᱱ ᱠᱟᱛᱷᱟᱭ ᱚᱠᱟᱴᱟᱜ ᱢᱮᱱᱟᱜ ᱟᱵᱚ ᱴᱷᱮᱡ ᱟᱨ ᱛᱩᱢᱟᱹᱞ ᱠᱟᱛᱮᱫ ᱱᱟᱞᱦᱟ ᱠᱟᱛᱮᱫ ᱧᱟᱢ ᱟᱠᱟᱱᱟ ᱥᱮ ᱠᱚ ᱫᱚᱦᱚ ᱵᱟᱲᱟ ᱦᱚᱴᱚ ᱠᱟᱣᱟᱫ ᱵᱚᱱᱟ, ᱠᱟᱛᱷᱟ ᱠᱚ ᱯᱟᱠᱷᱟᱣ ᱠᱟᱱᱟ, ᱵᱷᱤᱰᱤᱭᱳ ᱨᱩᱯ ᱛᱮ ᱡᱮᱢᱚᱱ ᱵᱚᱱ ᱩᱪᱷᱟᱹᱱ ᱫᱟᱲᱮᱭᱟᱜ᱾ ᱟᱫᱚ ᱚᱱᱟ ᱞᱮᱠᱟ ᱛᱮᱜᱮ ᱛᱮᱦᱮᱧ ᱦᱚᱸ ᱟᱨ ᱱᱚᱣᱟ ᱫᱷᱩᱵᱤ ᱜᱷᱟᱥ ᱪᱮᱫᱟᱜ ᱵᱚᱱ ᱵᱮᱣᱦᱟᱨᱟ, ᱚᱱᱟ ᱨᱮᱭᱟᱜ ᱠᱤᱥᱟᱹ ᱜᱮ ᱥᱮ ᱠᱟᱛᱷᱟ ᱨᱮᱭᱟᱜ ᱠᱩᱛᱷᱩ ᱜᱮ ᱱᱚᱣᱟ ᱵᱷᱤᱰᱤᱭᱳ ᱨᱩᱯ ᱨᱮ ᱵᱚᱱ ᱟᱸᱡᱚᱢᱮᱫ ᱠᱟᱱᱟ᱾ ᱛᱟᱦᱞᱮᱧ ᱮᱦᱚᱵᱮᱫ ᱠᱟᱱ ᱛᱟᱵᱚᱱᱟ᱾ ᱟᱫᱚ ᱢᱮᱛᱟᱜ ᱢᱮ, ᱟᱸᱡᱚᱢᱟᱜ ᱠᱟᱱᱟ ᱵᱷᱟᱹᱭ, ᱧᱮᱞᱟᱜ ᱵᱟᱝ ᱠᱟᱱᱟ, ᱚᱱᱟ ᱤᱭᱟᱹᱛᱮ ᱚᱱᱟ ᱞᱮᱠᱟ ᱠᱟᱱ ᱜᱮᱭᱟ ᱞᱟᱹᱞᱟᱹᱭ ᱛᱮᱭᱟᱜ ᱦᱚᱸ᱾ ᱛᱚᱵᱮ ᱱᱚᱣᱟ ᱞᱮᱠᱟ ᱠᱟᱱᱟ, ᱵᱚᱞᱮ ᱪᱟᱞᱟᱣᱮᱱ ᱡᱩᱜᱽ ᱨᱮ ᱚᱨᱛᱷᱚ ᱚᱫᱷᱤᱠᱟᱞ ᱨᱮ, ᱢᱮᱛᱟᱜ ᱢᱮ, ᱵᱚᱱ ᱵᱟᱰᱟᱭ ᱜᱮ ᱞᱮᱠᱟ, ᱡᱟᱞᱟᱯᱩᱨᱤ ᱛᱟᱦᱮᱸ ᱠᱟᱱ, ᱫᱷᱟᱹᱨᱛᱤ ᱵᱟᱝ ᱛᱟᱦᱮᱸ ᱠᱟᱱ, ᱴᱷᱟᱹᱠᱩᱨ ᱫᱚ ᱟᱭᱟᱜ ᱠᱩᱨᱩᱢᱩᱴᱩ ᱛᱮ ᱟᱨ ᱢᱮᱛᱟᱜ ᱨᱟᱹᱭᱢᱟᱹᱛ ᱞᱮᱸᱰᱮᱫ ᱟᱨ ᱫᱷᱟᱹᱨᱛᱤ ᱨᱟᱠᱟᱵ ᱦᱚᱪᱚ ᱠᱮᱫᱮᱭᱟ ᱦᱚᱨᱚ ᱫᱮᱭᱟ ᱨᱮ᱾ ᱟᱨ ᱛᱤᱨᱮ ᱫᱷᱟᱹᱨᱛᱤ ᱨᱟᱠᱟᱵ ᱠᱮᱫ ᱠᱷᱟᱡ ᱟᱨ ᱢᱮᱛᱟᱜ ᱢᱮ ᱞᱚᱯᱚᱨ ᱞᱚᱯᱚᱨ ᱜᱮ ᱛᱟᱦᱮᱸ ᱠᱟᱱᱟ, ᱴᱨᱟᱦᱟᱣ ᱛᱚ ᱵᱟᱝ ᱴᱨᱟᱦᱟᱜ ᱠᱟᱱᱟ, ᱦᱟᱱᱛᱮ ᱫᱩᱲᱩᱡᱚᱜ ᱠᱟᱱᱟ, ᱱᱟᱛᱮ ᱫᱩᱲᱩᱡᱚᱜ ᱠᱟᱱᱟ, ᱮᱠᱟᱞᱛᱮ ᱵᱟᱝ ᱴᱨᱟᱦᱟᱜ ᱠᱟᱱᱟ᱾ ᱟᱫᱚ ᱢᱮᱛᱟᱜ ᱢᱮ ᱵᱟᱨᱭᱟ ᱱᱟᱜᱽᱢᱩᱱᱤ ᱢᱮᱛᱟᱜ ᱠᱤᱱᱟ, ᱢᱟ ᱵᱮᱲᱦᱟᱭ ᱛᱮ ᱯᱤᱴᱤ ᱟᱹᱪᱩᱨᱚᱜ ᱵᱮᱱ, ᱡᱮᱢᱚᱱ ᱮᱱ ᱠᱟᱛᱷᱟᱭ ᱱᱚᱣᱟ ᱫᱷᱟᱹᱨᱛᱤ ᱫᱚ, ᱫᱷᱟᱹᱨᱛᱤ ᱦᱟᱥᱟ ᱫᱚ ᱴᱨᱟᱦᱟ᱾ ᱟᱫᱚ ᱠᱟᱛᱷᱟᱭ ᱚᱱᱠᱟ ᱠᱤᱱ ᱯᱤᱴᱤ ᱟᱹᱪᱩᱨᱮᱱ ᱠᱷᱟᱡ, ᱦᱟᱱᱮ ᱟᱹᱭᱱᱤ ᱵᱟᱹᱭᱱᱤ ᱜᱟᱹᱭ ᱟᱬᱜᱚᱢ ᱠᱚ ᱡᱚᱲᱟᱣ ᱠᱮᱫ ᱠᱤᱱᱟ᱾ ᱟᱫᱚ ᱚᱱᱮ ᱠᱚ ᱞᱟᱜᱟ ᱠᱮᱫᱟ᱾ ᱟᱫᱚ ᱡᱟᱦᱟᱸ ᱡᱟᱦᱟᱸ ᱥᱟᱹᱢᱵᱷᱟᱹᱲᱟᱭᱮᱱᱟ, ᱚᱱᱟ ᱫᱚ ᱵᱩᱨᱩ ᱦᱩᱭᱱᱟ᱾ ᱡᱟᱦᱟᱸ ᱡᱟᱦᱟᱸ ᱡᱟᱭᱜᱟ ᱢᱚᱡᱽ ᱜᱮ ᱦᱩᱭᱱᱟ, ᱚᱱᱟ ᱫᱚ ᱯᱞᱮᱱ ᱚᱛ ᱱᱤᱛ ᱦᱩᱭᱱᱟ᱾ ᱛᱚ ᱚᱱᱟ ᱞᱮᱠᱟᱛᱮ ᱟᱨ ᱛᱟᱭᱱᱚᱢ ᱛᱮ ᱞᱚᱯᱚᱨ ᱞᱚᱯᱚᱨ ᱜᱮ ᱵᱟᱝ ᱠᱮᱴᱮᱡᱚᱜ ᱠᱟᱱ ᱮᱱ ᱨᱮᱦᱚᱸ, ᱛᱚᱵᱮ ᱠᱷᱟᱡ ᱛᱮᱫᱚ ᱢᱤᱫᱴᱮᱱ ᱟᱹᱰᱤ ᱠᱩᱪᱩᱣᱟᱱ ᱦᱚᱲᱮ ᱛᱟᱦᱮᱸ ᱠᱟᱱᱟ ᱟᱨ ᱩᱱᱤᱭᱟᱜ ᱧᱩᱛᱩᱢ ᱫᱚ ᱠᱟᱱᱟ ᱵᱷᱩᱪᱩᱝ ᱨᱟᱡᱟ᱾ ᱟᱫᱚ ᱩᱱᱤ ᱠᱚ ᱢᱮᱛᱟᱭ ᱠᱟᱱᱟ, ᱤᱭᱟᱹ ᱦᱳ, ᱟᱢ ᱱᱚᱣᱟ ᱜᱩᱪᱩ ᱮᱢᱚᱜ ᱛᱟᱵᱚᱱ ᱢᱮ ᱟᱨ ᱱᱚᱣᱟ ᱫᱷᱟᱹᱨᱛᱤ ᱵᱚᱱ ᱮᱨ ᱠᱮᱴᱮᱡᱟ᱾ ᱮᱱᱛᱮ ᱱᱚᱜᱼᱚᱭ ᱫᱷᱟᱹᱨᱛᱤ ᱵᱟᱝ ᱠᱮᱴᱮᱡᱚᱜ ᱠᱟᱱᱟ ᱱᱤᱛ ᱦᱟᱹᱵᱤᱡ᱾ ᱟᱫᱚᱭ ᱢᱮᱱᱫᱟ, ᱮᱢ ᱢᱟᱧ ᱮᱢᱚᱜ ᱜᱮᱭᱟ, ᱟᱫᱚ ᱪᱮᱫ ᱯᱮ ᱮᱢᱟᱹᱧᱟ? ᱟᱫᱚ ᱩᱱᱤ ᱨᱮᱠᱚ ᱜᱚᱜ ᱟᱫᱮᱭᱟ, ᱚᱠᱟᱴᱟᱜ ᱜᱩᱪᱩ ᱟᱢᱮᱢ ᱮᱢᱚᱜ, ᱫᱷᱟᱹᱨᱛᱤ ᱦᱟᱥᱟ ᱵᱚᱱ ᱮᱨ ᱠᱮᱴᱮᱡ, ᱟᱨ ᱚᱱᱟᱨᱮ ᱚᱠᱟᱴᱟᱜ ᱯᱟᱹᱦᱤᱞ ᱡᱟᱱᱟᱢᱚᱜᱼᱟ ᱜᱷᱟᱥ, ᱟᱨ ᱚᱱᱟ ᱜᱷᱟᱥ ᱫᱚ ᱢᱮᱛᱟᱜ ᱢᱮ, ᱚᱱᱟ ᱫᱚ ᱵᱟᱯᱞᱟ ᱵᱤᱦᱟᱹ ᱨᱮ ᱥᱚᱢᱟᱡᱽ ᱥᱟᱶᱛᱟ ᱨᱮᱱ ᱦᱚᱲ ᱠᱚᱫᱚ, ᱢᱮᱛᱟᱜ ᱢᱮ ᱠᱚ ᱡᱟᱹᱨᱩᱲ ᱠᱚ ᱞᱟᱲᱪᱟᱲᱟ, ᱚᱱᱟ ᱨᱮᱭᱟᱜ ᱜᱚᱜ ᱠᱟᱛᱷᱟ ᱛᱟᱦᱮᱸᱭᱮᱱᱟ᱾ ᱱᱚᱣᱟ ᱞᱮ ᱜᱚᱜ ᱟᱢ ᱠᱟᱱᱟ, ᱵᱟᱯᱞᱟ ᱵᱤᱦᱟᱹ ᱨᱮ ᱱᱚᱣᱟ ᱫᱚ ᱡᱟᱹᱨᱩᱲ ᱞᱟᱲᱪᱟᱲᱚᱜᱼᱟ᱾ ᱚᱱᱟ ᱤᱭᱟᱹᱛᱮ ᱟᱢᱟᱜ ᱜᱩᱪᱩ ᱨᱮᱭᱟᱜ ᱢᱤᱫᱴᱮᱱ ᱫᱟᱢ ᱫᱚ ᱱᱚᱣᱟ ᱛᱟᱦᱮᱸᱭᱮᱱᱟ᱾ ᱟᱫᱚ ᱥᱟᱹᱨᱤᱜᱮ ᱮᱨ ᱠᱮᱫᱟ ᱠᱚ ᱩᱱᱤᱭᱟᱜ ᱜᱩᱪᱩ ᱦᱚᱭᱚ ᱠᱟᱛᱮ, ᱟᱨ ᱮᱨ ᱠᱮᱫ ᱠᱷᱟᱡ ᱯᱟᱹᱦᱤᱞ ᱫᱷᱩᱵᱤ ᱜᱷᱟᱥ ᱜᱮ ᱡᱟᱱᱟᱢ ᱢᱟᱲᱟᱝ, ᱟᱨ ᱡᱟᱱᱟᱢ ᱮᱱ ᱠᱷᱟᱡ ᱚᱱᱟ ᱵᱷᱩᱪᱩᱝ ᱨᱟᱡᱟᱣᱟᱜ ᱜᱩᱪᱩ ᱜᱮ ᱫᱷᱩᱵᱤ ᱜᱷᱟᱥ ᱠᱟᱱᱟ᱾ ᱟᱫᱚ ᱚᱱᱟ ᱤᱭᱟᱹᱛᱮ ᱩᱱᱤ ᱠᱩᱲᱟᱹᱭ ᱵᱮᱨᱦᱚᱱ ᱫᱟᱨᱢᱟᱦᱟ ᱮᱢᱟᱭ ᱞᱮᱠᱟ ᱛᱮᱜᱮ ᱛᱤᱦᱤᱧ ᱦᱚᱸ ᱱᱚᱣᱟ ᱫᱷᱩᱵᱤ ᱜᱷᱟᱥ ᱵᱚᱱ ᱵᱮᱣᱦᱟᱨ ᱟᱹᱜᱩᱭ ᱠᱟᱱᱟ᱾ ᱡᱟᱭᱦᱳᱠ, ᱱᱚᱣᱟ ᱜᱮ ᱱᱟᱜᱟᱢ ᱨᱮᱭᱟᱜ ᱫᱷᱩᱵᱤ ᱜᱷᱟᱥ ᱞᱟᱲᱪᱟᱲ ᱨᱮᱭᱟᱜ ᱥᱮ ᱫᱷᱩᱵᱤ ᱜᱷᱟᱥ ᱵᱚᱱ ᱵᱮᱣᱦᱟᱨᱮᱫ ᱠᱟᱱ ᱨᱮᱭᱟᱜ ᱠᱟᱛᱷᱟ ᱛᱟᱦᱮᱸ ᱠᱟᱱᱟ᱾ ᱟᱫᱚ ᱡᱟᱭᱦᱳᱠ, ᱟᱯᱮ ᱯᱮ ᱧᱮᱞ ᱠᱮᱫ ᱟᱸᱡᱚᱢ ᱠᱮᱫ ᱠᱚ ᱤᱭᱟᱹᱛᱮ ᱥᱮ ᱱᱟᱣᱟ ᱪᱮᱪᱮᱫ ᱟᱯᱮ ᱧᱟᱢ ᱠᱮᱫ ᱛᱟᱵᱚᱱ ᱠᱷᱟᱱ ᱫᱚ, ᱟᱫᱚ ᱫᱟᱭᱟ ᱠᱟᱛᱮ ᱥᱚᱢᱟᱡᱽ ᱥᱟᱶᱛᱟ ᱨᱮᱱ ᱠᱚᱴᱷᱮᱡ, ᱟᱣᱛᱟ ᱜᱟᱶᱛᱟ ᱨᱮᱱ ᱠᱚᱴᱷᱮᱡ ᱥᱮᱭᱟᱨ ᱟᱨ ᱞᱟᱭᱤᱠ ᱫᱚ ᱟᱞᱚᱯᱮ ᱦᱤᱲᱤᱧ ᱛᱟᱵᱚᱱᱟ᱾ ᱟᱨ ᱱᱮᱦᱚᱨ ᱦᱚᱸ ᱛᱟᱦᱮᱱ ᱠᱟᱱᱟ, ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱟᱨ ᱠᱚᱢᱮᱱᱴ ᱨᱮ ᱵᱟᱰᱟᱭ ᱦᱚᱪᱚᱭ ᱛᱟᱵᱚᱱ ᱯᱮ ᱡᱮ ᱟᱨᱦᱚᱸ ᱡᱮᱢᱚᱱ ᱱᱚᱝᱠᱟ ᱜᱮ ᱵᱷᱤᱰᱤᱭᱳ ᱠᱚᱞᱮ ᱛᱮᱭᱟᱨ ᱤᱫᱤ ᱫᱟᱲᱮᱭᱟᱜᱼᱟ᱾ ᱟᱭᱢᱟ ᱟᱭᱢᱟ ᱥᱟᱨᱦᱟᱣ ᱡᱚᱛᱚ ᱠᱚᱜᱮ, ᱟᱨ ᱢᱤᱫ ᱫᱚᱢ ᱡᱚᱦᱟᱨ᱾